ᱛᱮᱦᱮᱧ ᱱᱚᱰᱮ ᱡᱟᱦᱟᱸ ᱛᱤᱱᱟᱹᱜ ᱥᱮᱴᱮᱨ ᱠᱟᱱᱟ ᱵᱚᱱ, ᱛᱮᱦᱮᱧ ᱫᱚ ᱟᱹᱰᱤ ᱨᱟᱹᱥᱠᱟᱹ ᱨᱮᱱᱟᱜ ᱢᱟᱦᱟ ᱜᱮ᱾ ᱢᱤᱫ ᱥᱚᱯᱛᱟᱦ ᱢᱟᱲᱟᱝ ᱜᱮ, ᱡᱟᱦᱟᱸ 2018 2 ᱚᱠᱴᱳᱵᱚᱨ ᱠᱷᱚᱱ ᱡᱟᱦᱟᱸ ᱣᱤᱠᱤᱯᱤᱰᱤᱭᱟ ᱨᱮ ᱥᱟᱱᱛᱟᱲᱤ ᱛᱮ ᱟᱨᱴᱤᱠᱮᱞ ᱚᱞ ᱮᱛᱚᱦᱚᱵ ᱦᱩᱭᱱᱟ, ᱩᱱ ᱚᱠᱛᱚ ᱨᱮ ᱟᱹᱰᱤ ᱡᱟᱹᱥᱛᱤ ᱢᱟᱱᱮ ᱚᱞ ᱠᱚ ᱵᱟᱝ ᱠᱚ ᱛᱟᱦᱮᱸ ᱠᱟᱱᱟ᱾ ᱢᱮᱱ ᱞᱮᱠᱷᱟᱱ ᱚᱱᱞᱟᱭᱤᱱ ᱯᱞᱟᱴᱯᱷᱚᱨᱢ ᱛᱮ ᱟᱹᱰᱤ ᱴᱚᱴᱷᱟ ᱠᱚᱨᱮ ᱡᱮᱢᱚᱱ ᱟᱥᱟᱢ, ᱵᱤᱦᱟᱨ, ᱡᱷᱟᱲᱠᱷᱚᱸᱰ, ᱩᱲᱤᱥᱥᱟ ᱨᱮ ᱡᱟᱦᱟᱸᱭ ᱥᱚᱦᱮᱫ ᱠᱚ ᱥᱮᱞᱮᱫ ᱠᱟᱛᱮ ᱱᱤᱛ ᱦᱟᱹᱵᱤᱡ ᱛᱮ ᱟᱵᱚ 10,000 ᱟᱨᱴᱤᱠᱮᱞ ᱧᱟᱢ ᱟᱵᱚᱱ ᱱᱚᱣᱟ ᱣᱤᱠᱤᱯᱤᱰᱤᱭᱟ ᱨᱮ᱾ ᱚᱱᱟ ᱠᱷᱟᱹᱛᱤᱨ ᱛᱮ ᱟᱹᱰᱤ ᱢᱟᱱᱮ ᱨᱟᱹᱥᱠᱟᱹ ᱟᱹᱭᱠᱟᱹᱜ ᱠᱟᱱᱟ᱾ ᱚᱱᱟ ᱞᱟᱥᱟᱲᱦᱮᱫ ᱛᱮᱜᱮ ᱛᱮᱦᱮᱧ ᱦᱚᱸ ᱡᱟᱦᱟᱸ ᱠᱮᱠ ᱚᱱᱟ ᱱᱚᱰᱮ ᱥᱮᱴᱮᱨ ᱠᱟᱱᱟ᱾ ᱥᱟᱶᱦᱮᱫ ᱨᱮᱱ ᱢᱟᱱᱚᱛᱤᱭᱟᱹ ᱫᱚᱢᱚᱱᱛᱤ ᱢᱮᱰᱟᱢ, ᱩᱱᱤᱭᱟᱜ ᱛᱮᱜᱮ ᱱᱚᱣᱟ ᱥᱟᱨ ᱥᱟᱹᱜᱩᱱ ᱵᱚᱱ ᱞᱟᱦᱟᱭᱟ᱾ ᱢᱟ ᱮᱱᱠᱷᱟᱱ᱾ ᱱᱚᱣᱟ ᱯᱟᱦᱴᱟ ᱠᱷᱚᱱ, ᱥᱟᱢᱟᱝ ᱯᱟᱦᱴᱟ᱾ ᱤᱭᱟᱹ, ᱱᱚᱣᱟ ᱯᱟᱦᱴᱟ᱾ ᱴᱷᱤᱠ ᱜᱮᱭᱟ᱾ ᱴᱷᱤᱠ ᱜᱮᱭᱟ, ᱚᱱᱛᱮ ᱠᱷᱚᱱ ᱜᱮ ᱴᱷᱤᱠ ᱜᱮᱭᱟ᱾ ᱦᱳᱭ, ᱚᱱᱟ ᱤᱧ ᱦᱚᱸᱧ ᱥᱟᱱᱛᱟᱲᱤ ᱣᱤᱠᱤᱯᱤᱰᱤᱭᱟ ᱨᱮ ᱟᱨ ᱠᱚ ᱡᱩᱣᱟᱹᱱ ᱠᱚᱠᱚ ᱥᱮᱞᱮᱫᱚᱜ ᱢᱟ, ᱚᱱᱟᱜᱮ ᱟᱥ ᱛᱟᱦᱮᱸ ᱠᱟᱛᱮ ᱛᱮᱦᱮᱧ ᱱᱚᱣᱟ ᱟᱭᱢᱟ ᱥᱟᱨᱦᱟᱣ᱾ ᱡᱚᱛᱚ ᱠᱚᱜᱮ ᱥᱚᱢᱟᱱ ᱮᱱᱮᱢ, ᱡᱚᱛᱚ ᱠᱚᱜᱮ ᱟᱢ ᱜᱮ, ᱟᱢ ᱜᱮ, ᱟᱞᱮ ᱫᱚ᱾ ᱟᱢ ᱜᱮ, ᱟᱢ, ᱟᱢ᱾ ᱦᱮᱸ᱾ ᱠᱟᱹᱢᱤᱭᱟᱹ ᱠᱚᱲᱟ ᱛᱟᱵᱚᱱ ᱢᱟᱲᱟᱝ᱾ ᱣᱤᱠᱤᱯᱤᱰᱤᱭᱟ ᱵᱟᱞᱟ ᱠᱚᱲᱟ ᱜᱮ ᱪᱟᱞᱟᱜ ᱯᱮ᱾ ᱣᱤᱠᱤᱯᱤᱰᱤᱭᱟ ᱵᱟᱞᱟ ᱠᱚᱲᱟ ᱠᱚ ᱪᱟᱞᱟᱜ ᱠᱟᱱ ᱯᱮ᱾ ᱡᱚᱛᱚ ᱠᱚᱜᱮ ᱦᱤᱡᱩᱜ ᱯᱮ᱾ ᱵᱟᱨᱛᱷᱰᱮ ᱫᱚ ᱵᱟᱝ ᱠᱟᱱᱟ, ᱚᱱᱮ ᱚᱱᱟ ᱤᱭᱟᱹ ᱨᱮᱱᱟᱜ, ᱢᱟᱱᱮ, 10,000 ᱨᱮ ᱤᱭᱟᱹ ᱦᱩᱭ ᱠᱟᱱᱟ᱾ ᱚᱱᱟ ᱤᱫᱤ ᱠᱟᱛᱮ᱾ ᱢᱟᱱᱵᱷᱩᱢ ᱠᱷᱚᱱ ᱚᱠᱚᱭ ᱢᱮᱱᱟᱜ ᱯᱮ ᱠᱷᱟᱱ ᱦᱤᱡᱩᱜ ᱯᱮ, ᱢᱟᱱᱵᱷᱩᱢ, ᱵᱷᱤᱢᱯᱩᱨ, ᱡᱚᱛᱚ ᱦᱚᱲ ᱮᱴᱟᱜ ᱮᱴᱟᱜ ᱴᱚᱴᱷᱟ ᱨᱮᱱ ᱜᱮ ᱢᱮᱱᱟᱜ ᱞᱮᱭᱟ᱾ ᱫᱷᱚᱞᱵᱷᱩᱢ, ᱡᱟᱦᱟᱸ ᱢᱮᱱᱟᱜ ᱯᱮ᱾ ᱡᱚᱛᱚ ᱦᱚᱲᱟᱜ ᱤᱭᱟᱹ ᱴᱚᱴᱷᱟ ᱞᱟᱹᱭ ᱠᱟᱜ ᱢᱮ᱾ ᱦᱮᱸ, ᱢᱮᱱᱫᱟᱹᱧ᱾ ᱱᱚᱣᱟ ᱫᱚ ᱡᱮᱦᱮᱛᱩ ᱟᱹᱰᱤ ᱟᱨᱮ᱾ ᱟᱪᱪᱷᱟ, ᱚᱱᱟ ᱢᱟ ᱩᱱᱤ ᱮᱱᱠᱷᱟᱱ ᱟᱞᱮ ᱟᱹᱛᱩ ᱨᱮ ᱠᱤᱪᱷᱩ ᱤᱭᱟᱹ ᱮᱴᱠᱮᱴᱚᱬᱮ ᱦᱩᱭ ᱞᱮᱱᱟ᱾ ᱮᱱᱠᱷᱟᱱ ᱱᱚᱣᱟ ᱱᱟᱜ ᱟᱹᱞᱤᱧ ᱥᱟᱯᱲᱟᱣ ᱠᱟᱜᱼᱟ᱾ ᱱᱤᱛᱚᱝ ᱠᱟᱨᱮᱠᱥᱚᱱ ᱠᱟᱜ ᱵᱤᱱ ᱥᱮ, ᱱᱤᱛᱚᱝ ᱠᱟᱨᱮᱠᱥᱚᱱ᱾ 19 ᱠᱟᱱᱟ᱾ ᱛᱷᱚᱲᱟ ᱠᱚᱨᱮ ᱡᱮ ᱢᱤᱫ ᱦᱚᱲ ᱜᱮ ᱡᱚᱛᱚ ᱵᱟᱲᱟᱭ, ᱡᱟᱦᱟᱸ ᱠᱚ ᱤᱱᱯᱷᱚᱨᱢᱮᱥᱚᱱ ᱠᱚ ᱧᱟᱢ ᱠᱟᱱᱟ ᱥᱮ ᱡᱟᱦᱟᱸ ᱠᱚᱨᱮ ᱯᱟᱥᱮ ᱚᱱᱟ ᱨᱮ ᱡᱟᱦᱟᱸᱭ 16 ᱯᱷᱮᱵᱽᱨᱩᱣᱟᱨᱤ, 16, ᱤᱝᱞᱤᱥ ᱛᱮ ᱵᱟᱝ, ᱤᱝᱞᱤᱥ ᱛᱮ ᱵᱟᱝ, ᱪᱮᱧᱡᱽ ᱟᱠᱟᱫ ᱛᱚ᱾ ᱥᱟᱨᱡᱚᱢ ᱵᱟᱦᱟ ᱨᱮ ᱪᱮᱧᱡᱽ᱾ ᱣᱤᱠᱤᱯᱤᱰᱤᱭᱟ ᱨᱮ ᱡᱟᱦᱟᱸ ᱠᱟᱹᱢᱤ ᱪᱟᱞᱟᱜ ᱠᱟᱱ ᱛᱟᱵᱚᱱᱟ ᱥᱟᱱᱛᱟᱲᱤ ᱡᱟᱦᱟᱸ ᱚᱞᱪᱤᱠᱤ ᱛᱮ, ᱛᱮᱦᱮᱧᱟᱜ ᱡᱟᱦᱟᱸ ᱫᱤᱱ ᱨᱮ ᱠᱮᱠ ᱠᱚ ᱜᱮᱫ ᱠᱮᱜᱼᱟ, ᱡᱟᱦᱟᱸ ᱫᱚ ᱚᱱᱚᱞ ᱦᱩᱭ ᱥᱟᱹᱛ ᱟᱠᱟᱱᱟ᱾ ᱚᱱᱟ ᱱᱚᱰᱮ ᱵᱚᱱ ᱧᱟᱢ ᱟᱠᱟᱫ ᱠᱚᱣᱟ, ᱟᱹᱰᱤ ᱨᱟᱹᱥᱠᱟᱹ ᱥᱟᱞᱟᱜ ᱱᱚᱣᱟ ᱠᱮᱠ ᱠᱚ ᱜᱮᱫ ᱠᱮᱜᱼᱟ᱾ ᱟᱨ ᱥᱟᱶᱛᱮ ᱱᱚᱣᱟ ᱣᱤᱠᱤᱯᱤᱰᱤᱭᱟ ᱡᱟᱦᱟᱸ ᱞᱮᱠᱟ ᱠᱟᱹᱢᱤ ᱪᱟᱞᱟᱜ ᱠᱟᱱ ᱫᱚ, ᱚᱱᱟ ᱨᱮᱜᱮ ᱵᱚᱱ ᱟᱸᱡᱚᱢᱟ᱾ ᱱᱚᱰᱮ ᱵᱚᱱ ᱧᱟᱢ ᱠᱟᱫᱮᱭᱟ, ᱥᱩᱠᱩ ᱜᱚᱢᱠᱮ ᱵᱚᱱ ᱢᱮᱱᱟᱭ ᱛᱟᱵᱚᱱᱟ ᱦᱟᱸᱜ, ᱩᱱᱤ ᱴᱷᱮᱱ ᱠᱷᱚᱱ ᱢᱤᱫ ᱵᱟᱨ ᱠᱟᱛᱷᱟ ᱵᱚᱱ ᱟᱸᱡᱚᱢᱟ᱾ ᱟᱪᱪᱷᱟ ᱜᱚᱢᱠᱮ, ᱨᱟᱹᱥᱠᱟᱹ ᱨᱮᱱᱟᱜ ᱫᱤᱱ ᱜᱮ, ᱛᱮᱦᱮᱧ ᱦᱚᱸ ᱱᱟᱜ ᱠᱮᱠ ᱯᱮ ᱜᱮᱫ ᱠᱮᱫ ᱛᱟᱵᱚᱱᱟ, ᱚᱱᱟ ᱫᱚ ᱪᱮᱫ ᱫᱤᱥᱟᱹ ᱛᱮ? ᱡᱚᱦᱟᱨ ᱜᱮ᱾ ᱢᱟᱲᱟᱝ ᱨᱮ ᱡᱟᱦᱟᱸ ᱛᱤᱱᱟᱹᱜ ᱧᱮᱧᱮᱞᱤᱭᱟᱹ, ᱟᱞᱮ ᱱᱚᱣᱟ ᱣᱤᱠᱤᱯᱤᱰᱤᱭᱟ ᱴᱤᱢ ᱯᱟᱦᱴᱟ ᱠᱷᱚᱱ ᱞᱟᱥᱟᱲᱦᱮᱫ ᱡᱚᱦᱟᱨ᱾ ᱛᱤᱦᱤᱧ ᱫᱚ ᱟᱹᱰᱤ ᱨᱟᱹᱥᱠᱟᱹ ᱢᱟᱦᱟ ᱠᱟᱱᱟ᱾ ᱨᱟᱹᱥᱠᱟᱹ ᱢᱟᱦᱟ ᱫᱚ ᱢᱤᱫ ᱥᱚᱯᱛᱟ ᱢᱟᱲᱟᱝ ᱨᱮᱜᱮ ᱧᱟᱢ ᱠᱟᱱᱟ ᱡᱮ 10,000 ᱟᱨᱴᱤᱠᱮᱞ ᱡᱟᱦᱟᱸ ᱮᱛᱚᱦᱚᱵ ᱦᱩᱭ ᱞᱮᱱᱟ 2018 2 ᱚᱠᱴᱳᱵᱚᱨ ᱠᱷᱚᱱ ᱣᱤᱠᱤᱯᱤᱰᱤᱭᱟ ᱨᱮ ᱥᱟᱱᱛᱟᱞᱤ ᱤᱱ ᱚᱞᱪᱤᱠᱤ ᱥᱠᱨᱤᱯᱴ ᱛᱮ ᱫᱟᱣ ᱧᱟᱢ ᱠᱟᱱᱟ᱾ ᱱᱚᱣᱟ ᱣᱤᱠᱤᱯᱤᱰᱤᱭᱟ ᱫᱚ ᱟᱹᱰᱤ ᱦᱚᱲ ᱜᱮᱵᱚᱱ ᱟᱸᱡᱚᱢ ᱠᱟᱫᱟ, ᱢᱮᱱ ᱞᱮᱠᱷᱟᱱ ᱵᱟᱵᱚᱱ ᱵᱟᱲᱟᱭᱟ ᱯᱟᱞᱮᱱ ᱡᱮ ᱣᱤᱠᱤᱯᱤᱰᱤᱭᱟ ᱫᱚ ᱥᱟᱱᱛᱟᱲᱤ ᱯᱟᱹᱨᱥᱤ ᱨᱮᱱᱟᱜ ᱚᱞᱪᱤᱠᱤ ᱥᱠᱨᱤᱯᱴ ᱛᱮᱦᱚᱸ ᱚᱞ ᱜᱟᱱᱚᱜ ᱠᱟᱱᱟ ᱢᱮᱱᱛᱮ᱾ ᱚᱱᱟᱜᱮ ᱟᱹᱰᱤ ᱥᱟᱸᱜᱮ ᱱᱤᱛᱚᱜ ᱚᱞᱤᱭᱟᱹ ᱱᱚᱣᱟ ᱣᱤᱠᱤᱯᱤᱰᱤᱭᱟ ᱨᱮ ᱥᱮᱞᱮᱫ ᱟᱨ ᱠᱟᱛᱮ ᱱᱚᱜᱼᱚᱭ ᱢᱤᱫ ᱥᱚᱯᱛᱟ ᱢᱟᱲᱟᱝ ᱜᱮ ᱡᱟᱦᱟᱸ ᱟᱨᱴᱤᱠᱮᱞ ᱨᱮᱱᱟᱜ ᱡᱟᱦᱟᱸ ᱠᱳᱣᱟᱱᱴᱤᱴᱤ, ᱚᱱᱟ ᱧᱮᱞ ᱠᱮᱫᱟᱞᱮ ᱟᱞᱮ ᱡᱮ 10,000 ᱱᱤᱛᱚᱜ ᱞᱟᱹᱭᱛᱮ ᱯᱟᱨᱚᱢ ᱠᱮᱫᱟᱭ᱾ ᱟᱫᱚ ᱚᱱᱟᱜᱮ ᱱᱚᱰᱮ ᱡᱟᱦᱟᱸ ᱟᱥᱣᱟ ᱨᱮᱱᱟᱜ ᱮᱱᱩᱣᱟᱞ ᱠᱚᱱᱯᱷᱟᱨᱮᱱᱥ ᱡᱮᱦᱮᱛᱩ ᱢᱟᱲᱟᱝ ᱠᱟᱨᱛᱮ ᱱᱚᱰᱮ ᱥᱟᱯᱲᱟᱣ ᱟᱠᱟᱱᱟ, ᱚᱱᱟ ᱟᱞᱮ ᱜᱚᱴᱟ ᱠᱮᱫᱟᱞᱮ ᱱᱚᱣᱟ ᱟᱞᱮᱨᱮᱱ ᱢᱟᱲᱟᱝ ᱜᱚᱢᱠᱮ ᱠᱚ ᱡᱮ ᱱᱚᱣᱟ ᱢᱟᱦᱟ ᱨᱮᱜᱮ ᱦᱟᱸᱜ ᱱᱚᱣᱟ ᱡᱟᱦᱟᱸ ᱨᱟᱹᱥᱠᱟᱹ ᱫᱤᱱ, ᱱᱚᱣᱟ ᱠᱮᱠ ᱜᱮᱫ ᱠᱟᱛᱮ ᱱᱚᱰᱮᱱᱤᱡ ᱡᱟᱦᱟᱸᱭ ᱢᱟᱱᱚᱛᱟᱱ ᱢᱮᱰᱟᱢ ᱛᱟᱦᱮᱸ ᱠᱟᱱᱟᱭ, ᱩᱱᱤ ᱦᱮᱡ ᱟᱨ ᱠᱟᱛᱮ ᱱᱚᱰᱮ ᱱᱚᱣᱟ ᱠᱮᱠ ᱜᱮᱫ ᱟᱨ ᱠᱟᱛᱮ ᱱᱚᱣᱟ ᱡᱟᱦᱟᱸ ᱨᱟᱹᱥᱠᱟᱹ ᱫᱤᱱ, ᱚᱱᱟ ᱟᱨᱚ ᱨᱟᱹᱥᱠᱟᱹ ᱥᱟᱞᱟᱜ ᱚᱞ ᱢᱟᱠᱚ ᱟᱨᱴᱤᱠᱮᱞ ᱡᱟᱦᱟᱸ 10,000 ᱦᱩᱭ ᱠᱟᱱᱟ, ᱚᱱᱟ ᱢᱟᱲᱟᱝ ᱛᱮ ᱟᱨᱚ ᱡᱟᱹᱥᱛᱤ ᱦᱟᱡᱟᱨ ᱦᱩᱭᱩᱜ ᱢᱟ ᱢᱮᱱᱛᱮ᱾ ᱟᱪᱪᱷᱟ ᱜᱚᱢᱠᱮ, ᱱᱚᱜᱼᱚᱭ ᱚᱞᱪᱤᱠᱤ ᱨᱮᱭᱟᱜ 100 ᱥᱮᱨᱢᱟ ᱦᱤᱡᱩᱜ ᱠᱟᱱᱟ᱾ ᱜᱩᱨᱩ ᱜᱚᱢᱠᱮ ᱡᱟᱦᱟᱸ ᱚᱞᱪᱤᱠᱤ ᱥᱤᱨᱡᱚᱱ ᱟᱠᱟᱫ ᱛᱟᱵᱚᱱᱟᱭ 1925 ᱥᱟᱞ ᱨᱮ, ᱮᱱᱠᱷᱟᱱ ᱱᱤᱛᱚᱜ ᱦᱟᱸᱜ ᱚᱞᱪᱤᱠᱤ ᱨᱮᱭᱟᱜ 100 ᱥᱮᱨᱢᱟ ᱦᱤᱡᱩᱜ ᱠᱟᱱᱟ᱾ ᱚᱱᱟ ᱚᱠᱛᱚ ᱨᱮ ᱱᱚᱜᱼᱚᱭ ᱤᱱᱴᱟᱨᱱᱮᱴ ᱨᱮ ᱡᱟᱦᱟᱸ ᱫᱚ ᱜᱚᱴᱟ ᱠᱚ ᱧᱮᱞ ᱧᱟᱢᱮᱫ ᱛᱟᱵᱚᱱᱟ ᱥᱟᱱᱛᱟᱲᱤ ᱛᱮ ᱚᱞᱪᱤᱠᱤ ᱥᱠᱨᱤᱯᱴ ᱛᱮ, ᱱᱚᱣᱟ ᱤᱫᱤ ᱠᱟᱛᱮ ᱟᱯᱮ ᱡᱟᱦᱟᱸ ᱞᱮᱠᱟ ᱯᱮ ᱠᱟᱹᱢᱤᱭᱮᱫᱟ, ᱫᱤᱥᱚᱢ ᱦᱚᱲ ᱪᱮᱫ ᱥᱟᱸᱫᱮᱥ ᱯᱮ ᱪᱟᱞ ᱟᱠᱚᱣᱟ? ᱫᱤᱥᱚᱢ ᱦᱚᱲ ᱱᱚᱣᱟ ᱜᱮᱞᱮ ᱥᱟᱸᱫᱮᱥ ᱟᱠᱚᱣᱟ ᱡᱮ ᱟᱞᱮ ᱯᱟᱦᱴᱟ ᱠᱷᱚᱱ ᱱᱚᱣᱟ ᱜᱮ ᱟᱨᱫᱟᱥ ᱛᱟᱦᱮᱱᱟ, ᱥᱟᱵ ᱠᱟᱢ ᱥᱟᱱᱟᱢ ᱫᱚ ᱥᱟᱱᱟᱢ ᱡᱟᱭᱜᱟ ᱨᱮ ᱥᱮ ᱥᱟᱱᱟᱢ ᱦᱩᱱᱟᱹᱨ ᱫᱚ ᱵᱟᱝ ᱛᱟᱦᱮᱱᱟ ᱯᱟᱞᱮᱱ, ᱢᱮᱱ ᱞᱮᱠᱷᱟᱱ ᱜᱚᱲᱚ ᱥᱮ ᱮᱱᱮᱢ ᱮᱢ ᱫᱚ ᱟᱹᱰᱤ ᱞᱮᱠᱟᱱ ᱛᱟᱦᱮᱱᱟ᱾ ᱡᱮᱢᱚᱱ ᱱᱤᱛᱚᱜ ᱴᱮᱠᱱᱳᱞᱚᱡᱤ ᱫᱤᱠ ᱛᱷᱮᱠᱮ ᱢᱮᱱᱟᱵᱚᱱ ᱯᱷᱮᱥᱵᱩᱠ, ᱦᱳᱣᱟᱴᱥᱟᱯ, ᱴᱩᱭᱴᱟᱨ, ᱱᱚᱣᱟ ᱠᱚᱨᱮ ᱚᱞᱪᱤᱠᱤ ᱥᱠᱨᱤᱯᱴ ᱨᱮᱱᱟᱜ ᱢᱤᱫ ᱞᱟᱭᱤᱱ ᱦᱚᱸ ᱚᱞ ᱢᱟᱵᱚᱱ, ᱥᱮ ᱡᱚᱦᱟᱨ, ᱥᱮ ᱜᱩᱨᱩ ᱜᱚᱢᱠᱮᱭᱟᱜ ᱡᱟᱱᱟᱢ ᱢᱟᱦᱟ, ᱥᱮ ᱟᱨᱚ ᱚᱱᱠᱟ ᱩᱭᱦᱟᱹᱨ ᱢᱟᱦᱟ ᱠᱚ ᱛᱟᱦᱮᱱ ᱠᱷᱟᱱ ᱢᱤᱫ ᱞᱟᱭᱤᱱ ᱤᱧ ᱫᱚᱧ ᱢᱮᱱᱟ, ᱟᱵᱚ ᱱᱚᱣᱟ ᱡᱩᱫᱤ ᱡᱚᱥ ᱜᱩᱨᱩ ᱜᱚᱢᱠᱮᱭᱟᱜ ᱠᱩᱠᱢᱩ ᱯᱩᱨᱟᱹ ᱪᱟᱹᱭ ᱠᱟᱱᱟ ᱵᱚᱱ 100 ᱥᱮᱨᱢᱟ, ᱛᱟᱦᱚᱞᱮ ᱥᱩᱫᱷᱩ ᱤᱧ ᱫᱚ ᱪᱤᱠᱤᱧ ᱯᱟᱲᱦᱟᱜᱼᱟ, ᱥᱟᱠᱠᱷᱚᱨᱤᱧ, ᱱᱚᱣᱟ ᱥᱩᱢᱩᱝ ᱫᱚ ᱵᱟᱝ, ᱱᱚᱣᱟ ᱯᱟᱹᱨᱥᱤ ᱛᱤᱱᱟᱹᱜ ᱞᱟᱯᱷᱟᱝ ᱨᱮᱵᱚᱱ ᱤᱫᱤ ᱫᱟᱲᱮᱭᱟᱜᱼᱟ ᱟᱨ ᱡᱟᱱᱟᱢ ᱯᱟᱹᱨᱥᱤ ᱞᱟᱹᱜᱤᱫ ᱮᱯᱨᱳᱯᱨᱤᱭᱮᱴ ᱫᱚ ᱚᱞᱪᱤᱠᱤ ᱜᱮ, ᱱᱚᱣᱟ ᱠᱩᱠᱢᱩ ᱠᱟᱛᱮ ᱜᱮ ᱜᱩᱨᱩ ᱜᱚᱢᱠᱮ ᱫᱚ ᱥᱮᱢᱞᱮᱫ ᱮ ᱛᱮᱭᱟᱨ ᱠᱟᱜ ᱛᱟᱦᱮᱱᱟ᱾ ᱟᱨ ᱥᱮᱢᱞᱮᱫ ᱨᱮᱱᱟᱜ ᱢᱤᱫ ᱠᱟᱛᱷᱟ ᱛᱮ ᱡᱩᱫᱤ ᱵᱚᱱ ᱞᱟᱹᱭᱟ, ᱢᱟᱱᱮ ᱟᱥᱮᱠᱟ ᱨᱮᱱᱟᱜ ᱡᱩᱫᱤ ᱢᱤᱫ ᱠᱟᱛᱷᱟ ᱛᱮᱵᱚᱱ ᱞᱟᱹᱭᱟ ᱥᱮᱢᱞᱮᱫ, ᱛᱚ ᱱᱚᱣᱟ ᱫᱷᱟᱹᱨᱛᱤ ᱡᱟᱠᱟᱛ ᱨᱮᱱ ᱦᱚᱲ ᱵᱩᱡᱷᱟᱹᱣ ᱟᱠᱚ ᱥᱮᱢᱞᱮᱫ ᱫᱚ ᱦᱩᱭᱩᱜ ᱠᱟᱱᱟ ᱟᱥᱮᱠᱟ, ᱟᱨ ᱱᱚᱣᱟ ᱫᱚ ᱛᱮᱭᱟᱨ ᱠᱟᱫᱟᱭ ᱜᱩᱨᱩ ᱜᱚᱢᱠᱮ᱾ ᱟᱪᱪᱷᱟ, ᱣᱤᱠᱤᱯᱤᱰᱤᱭᱟ ᱨᱮᱱᱟᱜ ᱡᱟᱱᱟᱢ ᱠᱷᱚᱱ ᱱᱤᱛ ᱫᱷᱟᱹᱵᱤᱡ ᱛᱤᱱ ᱫᱤᱱ ᱦᱩᱭᱱᱟ? ᱡᱟᱱᱟᱢ ᱠᱷᱚᱱ, ᱡᱟᱱᱟᱢ ᱛᱚ ᱚᱱᱮ ᱞᱟᱹᱭ ᱦᱩᱭᱱᱟ ᱡᱮ 2018 2 ᱚᱠᱴᱳᱵᱚᱨ ᱮᱛᱚᱦᱚᱵ ᱠᱟᱱᱟ, ᱱᱤᱛ ᱦᱟᱹᱵᱤᱡ ᱱᱚᱜᱼᱚᱭ ᱞᱮᱛᱟᱲ ᱜᱮ ᱪᱟᱞᱟᱜ ᱠᱟᱱᱟ ᱟᱨ ᱞᱮᱛᱟᱲ ᱜᱮ ᱪᱟᱞᱟᱜᱼᱟ᱾ ᱱᱤᱛᱚᱜ ᱟᱹᱰᱤ ᱱᱟᱯᱟᱭ ᱱᱟᱯᱟᱭ ᱜᱚᱢᱠᱮ ᱠᱚ ᱱᱚᱣᱟ ᱥᱟᱯᱳᱨᱴ ᱠᱟᱫᱟ ᱠᱚ, ᱡᱟᱦᱟᱸᱭ ᱵᱟᱝ ᱠᱚ ᱵᱟᱲᱟᱭ ᱠᱟᱱ ᱛᱟᱦᱮᱱᱟ᱾ ᱟᱨ ᱨᱟᱹᱥᱠᱟᱹ ᱦᱚᱸ ᱟᱨ ᱠᱟᱹᱴᱤᱡ ᱫᱩᱠ ᱦᱚᱸ ᱟᱞᱮ ᱯᱟᱦᱴᱟ ᱠᱷᱚᱱ ᱞᱟᱹᱭ ᱟᱞᱮ, ᱨᱟᱹᱥᱠᱟᱹ ᱫᱚ ᱱᱚᱣᱟ ᱜᱮ ᱡᱮ ᱡᱟᱦᱟᱸᱭ ᱯᱟᱹᱴᱷᱩᱣᱟᱹ ᱥᱟᱱᱛᱟᱞᱤ ᱢᱤᱰᱤᱭᱟᱢ ᱛᱮᱠᱚ ᱯᱟᱲᱦᱟᱜ ᱠᱟᱱ ᱛᱟᱵᱚᱱᱟ ᱥᱮ ᱚᱱᱱᱟᱱᱚ ᱤᱭᱩᱱᱤᱵᱷᱟᱨᱥᱤᱴᱤ ᱨᱮ ᱥᱟᱱᱛᱟᱞᱤ ᱥᱟᱛᱟᱢ ᱛᱮᱠᱚ ᱚᱞᱚᱜ ᱠᱟᱱ ᱛᱟᱵᱚᱱᱟ, ᱱᱩᱠᱩ ᱱᱚᱣᱟ ᱨᱮ ᱡᱟᱹᱥᱛᱤ ᱮᱱᱮᱢ ᱵᱟᱝ ᱠᱚ ᱮᱢᱮᱫ ᱛᱟᱵᱚᱱᱟ᱾ ᱢᱮᱱᱠᱷᱟᱱ ᱡᱟᱦᱟᱸᱭ ᱟᱹᱰᱤ ᱩᱢᱮᱨᱟᱱ, ᱡᱟᱦᱟᱸᱭ ᱱᱚᱝᱠᱟ ᱪᱤᱠᱤ ᱫᱚᱨᱚᱫᱤᱭᱟᱹ, ᱥᱟᱶᱦᱮᱫ ᱫᱩᱞᱟᱹᱲᱤᱭᱟᱹ, ᱱᱩᱠᱩ ᱠᱚ ᱪᱷᱩᱴᱟᱹᱣ ᱠᱟᱱ ᱛᱟᱵᱚᱱᱟ, ᱟᱹᱰᱤ ᱢᱟᱱᱮ ᱩᱢᱮᱨᱟᱱ ᱦᱚᱲ ᱠᱚ, ᱩᱱᱠᱩ ᱧᱮᱞ ᱠᱟᱛᱮ ᱟᱹᱰᱤ ᱨᱟᱹᱥᱠᱟᱹ ᱜᱮᱞᱮ ᱟᱴᱠᱟᱨ ᱮᱫᱟ᱾ ᱟᱨ ᱫᱩᱠ ᱫᱚ ᱱᱚᱣᱟ ᱜᱮᱞᱮ ᱟᱴᱠᱟᱨ ᱮᱫᱟ ᱡᱮ ᱱᱟᱦᱟᱜ ᱡᱩᱜᱽ ᱨᱮ ᱡᱟᱦᱟᱸ ᱴᱮᱠᱱᱳᱞᱚᱡᱤ ᱵᱮᱵᱚᱦᱟᱨ ᱢᱳᱵᱟᱭᱤᱞ ᱠᱚ, ᱚᱱᱠᱟᱱ ᱠᱚ ᱯᱟᱹᱴᱷᱩᱣᱟᱹ ᱱᱚᱣᱟ ᱨᱮ ᱵᱟᱠᱚ ᱥᱮᱞᱮᱫᱚᱜ ᱠᱟᱱᱟ, ᱱᱚᱣᱟ ᱜᱮ ᱫᱩᱠ ᱫᱚ ᱦᱟᱸᱜ᱾ ᱟᱪᱪᱷᱟ ᱜᱚᱢᱠᱮ, ᱟᱹᱞᱤᱧ ᱠᱩᱞᱤ ᱢᱮᱭᱟ ᱢᱩᱪᱟᱹᱫ ᱨᱮ ᱡᱮ ᱟᱵᱚ ᱵᱷᱟᱨᱚᱛ ᱫᱤᱥᱚᱢ ᱵᱮᱜᱚᱨ ᱚᱠᱟ ᱚᱠᱟ ᱫᱤᱥᱚᱢ ᱱᱚᱣᱟ ᱨᱮ ᱡᱚᱯᱲᱟᱣ ᱢᱮᱱᱟᱜ ᱟᱠᱟᱫ ᱠᱚᱣᱟ? ᱵᱷᱟᱨᱚᱛ ᱫᱤᱥᱚᱢ ᱵᱮᱜᱚᱨ ᱱᱚᱣᱟ ᱨᱮ ᱢᱮᱱᱟᱭᱟ, ᱟᱥᱟᱢ ᱢᱮᱱᱟᱭᱟ, ᱵᱟᱝᱞᱟᱫᱮᱥ ᱢᱮᱱᱟᱭᱟ, ᱴᱷᱤᱠ ᱜᱮᱭᱟ, ᱱᱤᱛ ᱯᱚᱨᱡᱚᱱᱛᱚ ᱱᱚᱣᱟ ᱜᱮ ᱦᱟᱸᱜ ᱢᱮᱱᱟᱜᱼᱟ᱾ ᱟᱨᱚ ᱛᱚᱸᱜᱮ ᱪᱟᱞᱟᱜ ᱠᱟᱱᱟ ᱠᱚ ᱦᱟᱸᱜ, ᱟᱨ ᱵᱩᱡᱷᱟᱹᱣ ᱤᱫᱤᱭ ᱫᱟᱠᱚ ᱱᱮᱯᱟᱞ ᱫᱤᱥᱚᱢ ᱦᱟᱸᱜ, ᱟᱨ ᱱᱤᱛ ᱯᱚᱨᱡᱚᱱᱛᱚ᱾ ᱟᱭᱢᱟ ᱥᱟᱨᱦᱟᱣ ᱜᱚᱢᱠᱮ, ᱱᱚᱜᱼᱚᱭ ᱠᱟᱹᱢᱤ ᱟᱠᱟ ᱛᱟᱦᱮᱱ ᱛᱟᱵᱚᱱ ᱯᱮ, ᱥᱟᱨᱦᱟᱣ ᱜᱮ᱾ ᱴᱷᱤᱠ ᱜᱮᱭᱟ, ᱟᱹᱰᱤ ᱥᱟᱨᱦᱟᱣ ᱱᱚᱣᱟ ᱢᱟᱱᱮ ᱥᱳᱥᱟᱞ ᱢᱤᱰᱤᱭᱟ ᱨᱮ ᱫᱟᱣ ᱮᱵᱚᱝ ᱱᱚᱣᱟ ᱥᱳᱥᱟᱞ ᱢᱤᱰᱤᱭᱟ ᱛᱮ ᱟᱞᱮ ᱱᱚᱣᱟ ᱡᱟᱦᱟᱸ ᱞᱮ ᱠᱟᱹᱢᱤ ᱠᱟᱱᱟ, ᱱᱚᱣᱟ ᱪᱷᱚᱲᱟᱜ ᱢᱟ ᱟᱨ ᱚᱞ ᱪᱤᱠᱤ ᱫᱩᱞᱟᱹᱲᱤᱭᱟᱹ ᱱᱚᱣᱟ ᱥᱟᱯᱳᱨᱴ ᱢᱟᱵᱚᱱ ᱟᱨ ᱞᱟᱦᱟᱱᱛᱤ ᱢᱟᱵᱚᱱ᱾ ᱢᱤᱫ ᱯᱟᱹᱨᱥᱤ ᱢᱤᱫ ᱪᱤᱠᱤ, ᱦᱚᱨᱮ ᱫᱩᱜ ᱚᱞ ᱪᱤᱠᱤ᱾ ᱡᱚᱦᱟᱨ᱾